ᱡᱚᱦᱟᱨ ᱜᱮ, ᱤᱧ ᱜᱮ ᱥᱟᱠᱟᱨᱤᱭᱟ ᱦᱮᱢᱵᱨᱚᱢ ᱟᱨ ᱟᱯᱮ ᱯᱮ ᱧᱮᱞ ᱮᱫᱟ ᱱᱚᱣᱟ ᱥᱤᱠᱤ ᱦᱮᱢᱵᱨᱚᱢ ᱤᱭᱩᱴᱩᱵᱽ ᱪᱮᱱᱮᱞ᱾ ᱛᱚ ᱟᱯᱮ ᱥᱟᱱᱟᱢ ᱧᱮᱧᱮᱞᱤᱭᱟᱹ ᱠᱚᱣᱟᱜ ᱱᱚᱣᱟ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱢᱮᱱᱟᱜᱼᱟ᱾ ᱛᱚ ᱛᱮᱦᱮᱧ ᱫᱚ ᱟᱵᱚ ᱵᱚᱱ ᱜᱟᱯᱟᱞᱢᱟᱨᱟᱜᱼᱟ ᱢᱤᱫᱴᱮᱡ ᱵᱤᱥᱚᱭ ᱛᱮ, ᱚᱠᱟᱴᱟᱜ ᱫᱚ ᱡᱚᱦᱚᱱ ᱵᱷᱟᱹᱜᱤ ᱥᱚᱢᱵᱟᱫ 14 ᱨᱮᱱᱟᱜ 3᱾ ᱛᱚ ᱱᱚᱣᱟ ᱡᱚᱦᱚᱱ ᱵᱷᱟᱹᱜᱤ ᱥᱚᱢᱵᱟᱫ 14 ᱨᱮᱱᱟᱜ 3 ᱨᱮᱱᱟᱜ ᱢᱟᱱᱮ ᱫᱚ ᱪᱮᱫ ᱠᱟᱱᱟ, ᱚᱱᱟ ᱵᱟᱵᱚᱫ ᱨᱮᱵᱚᱱ ᱪᱮᱫᱟ᱾ ᱟᱵᱚ ᱥᱟᱱᱟᱢ ᱠᱚᱵᱚᱱ ᱵᱟᱰᱟᱭ ᱜᱮᱭᱟ ᱡᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱤᱥᱥᱚᱨᱟᱜ ᱠᱟᱹᱢᱤ ᱞᱟᱹᱜᱤᱫ ᱥᱮ ᱟᱭᱟᱜ ᱠᱟᱹᱢᱤ ᱞᱟᱹᱜᱤᱫ ᱱᱚᱣᱟ ᱫᱷᱟᱹᱨᱛᱤ ᱛᱮ ᱦᱮᱡ ᱞᱮᱱᱟ ᱟᱵᱚ ᱢᱟᱱᱣᱟ ᱠᱚ ᱛᱟᱞᱟᱨᱮ᱾ ᱟᱨ ᱩᱱ ᱚᱠᱛᱮ ᱨᱮ ᱩᱱᱤ ᱫᱚ ᱱᱚᱣᱟ ᱫᱷᱟᱹᱨᱛᱤ ᱨᱮ 33 ᱵᱚᱪᱷᱚᱨ ᱛᱟᱦᱮᱸ ᱠᱟᱛᱮ ᱠᱟᱹᱢᱤ ᱠᱚᱭ ᱠᱟᱹᱢᱤ ᱞᱮᱫᱟ, ᱥᱮ ᱚᱠᱟᱴᱟᱜ ᱫᱚ ᱤᱥᱥᱚᱨᱟᱜ ᱠᱟᱹᱢᱤ ᱠᱚ ᱛᱟᱦᱮᱸ ᱠᱟᱱᱟ, ᱚᱱᱟ ᱠᱚᱭ ᱠᱟᱹᱢᱤ ᱞᱮᱫᱟ᱾ ᱛᱚ ᱩᱱ ᱚᱠᱛᱮ ᱨᱮᱜᱮ ᱡᱤᱥᱩ ᱢᱟᱹᱥᱤ ᱫᱚ ᱵᱚᱱ ᱵᱟᱲᱟᱭᱟ ᱫᱟᱞ ᱦᱚᱪᱚ ᱞᱮᱱᱟᱭ, ᱛᱚᱞ ᱦᱚᱪᱚ ᱞᱮᱱᱟᱭ, ᱠᱨᱩᱥ ᱦᱚᱪᱚ ᱞᱮᱱᱟᱭ, ᱜᱚᱡ ᱦᱚᱪᱚ ᱞᱮᱱᱟᱭ ᱟᱵᱚ ᱥᱟᱱᱟᱢ ᱢᱟᱱᱣᱟ ᱠᱚ ᱞᱟᱹᱜᱤᱫ᱾ ᱜᱚᱡ ᱠᱚ ᱠᱷᱚᱱ ᱟᱨᱦᱚᱸ ᱯᱮ ᱢᱟᱦᱟ ᱦᱤᱞᱳᱜ ᱨᱮ ᱡᱤᱣᱮᱫ ᱵᱮᱨᱮᱫ ᱞᱮᱱᱟ᱾ ᱢᱮᱱᱠᱷᱟᱱ ᱡᱤᱣᱮᱫ ᱵᱮᱨᱮᱫ ᱛᱟᱭᱱᱚᱢ ᱛᱤᱨᱮ ᱡᱤᱥᱩ ᱢᱟᱹᱥᱤ ᱫᱚ ᱥᱮᱨᱢᱟ ᱛᱮ ᱪᱟᱞᱟᱜ ᱞᱟᱦᱟᱨᱮ ᱟᱡᱨᱮᱱ ᱪᱮᱞᱟ ᱠᱚ ᱥᱟᱶᱛᱮ ᱧᱟᱯᱟᱢ ᱞᱮᱱᱟ, ᱚᱠᱟᱴᱟᱜ ᱫᱚ ᱱᱚᱰᱮ ᱵᱚᱱ ᱧᱟᱢ ᱫᱟᱲᱮᱭᱟᱜ ᱠᱟᱱ᱾ ᱟᱨ ᱩᱱᱠᱩ ᱪᱮᱞᱟ ᱠᱚᱜᱮ ᱱᱚᱣᱟ ᱠᱟᱛᱷᱟ ᱫᱚᱭ ᱢᱮᱛᱟᱣ ᱠᱚ ᱠᱟᱱᱟ, ᱟᱨ ᱥᱮᱱ ᱠᱟᱛᱮ ᱟᱯᱮ ᱞᱟᱹᱜᱤᱫ ᱴᱷᱟᱹᱭ ᱤᱧ ᱛᱮᱭᱟᱨ ᱞᱮᱠᱷᱟᱱ ᱤᱧ ᱨᱩᱣᱟᱹᱲ ᱦᱤᱡᱩᱜᱼᱟ ᱟᱨ ᱤᱧ ᱴᱷᱮᱱ ᱤᱧ ᱟᱛᱟᱝ ᱤᱫᱤ ᱯᱮᱭᱟ, ᱡᱮᱢᱚᱱ ᱤᱧ ᱚᱠᱟᱨᱮᱧ ᱛᱟᱦᱮᱱ ᱟᱯᱮ ᱦᱚᱸ ᱚᱸᱰᱮ ᱯᱮ ᱛᱟᱦᱮᱱ᱾ ᱛᱚ ᱱᱚᱰᱮ ᱱᱚᱣᱟ ᱠᱟᱛᱷᱟ ᱵᱚᱱ ᱟᱸᱡᱚᱢ ᱮᱫᱟ᱾ ᱛᱮᱦᱮᱧ ᱱᱚᱣᱟ ᱜᱮ, ᱱᱤᱭᱟᱹ ᱠᱟᱛᱷᱟ ᱜᱮ ᱟᱹᱰᱤ ᱩᱛᱟᱹᱨ ᱦᱚᱲ ᱠᱚ ᱞᱟᱹᱭᱟ, ᱵᱤᱥᱮᱥ ᱠᱟᱭᱛᱮ ᱚᱠᱟᱴᱟᱜ ᱫᱚ ᱡᱤᱥᱩ ᱢᱟᱹᱥᱤᱭᱟᱜ ᱨᱩᱣᱟᱹᱲ ᱦᱤᱡᱩᱜ ᱥᱚᱢᱚᱭ ᱨᱮᱱᱟᱜ ᱠᱚ ᱨᱚᱲ ᱥᱮ ᱠᱚ ᱞᱟᱹᱭᱟ᱾ ᱟᱭᱢᱟ ᱩᱛᱟᱹᱨ ᱯᱟᱥᱴᱚᱨ ᱥᱮ ᱚᱱᱠᱟ ᱵᱟᱭᱵᱮᱞ ᱠᱷᱚᱱᱟᱜ ᱞᱟᱹᱭ ᱞᱟᱹᱞᱟᱹᱭᱟᱹ ᱠᱚ᱾ ᱛᱚ ᱵᱤᱥᱮᱥ ᱠᱟᱭᱛᱮ ᱱᱚᱣᱟ ᱠᱟᱛᱷᱟ ᱠᱚ ᱨᱚᱲᱟ ᱡᱮ ᱡᱤᱥᱩ ᱢᱟᱹᱥᱤ ᱫᱚᱭ ᱪᱟᱞᱟᱣ ᱠᱟᱱᱟ ᱟᱵᱚ ᱞᱟᱹᱜᱤᱫ ᱴᱷᱟᱹᱭ ᱛᱮᱭᱟᱨ ᱞᱟᱹᱜᱤᱫ᱾ ᱛᱚ ᱟᱵᱚ ᱵᱚᱱ ᱧᱮᱞ ᱞᱮᱠᱷᱟᱡ ᱱᱚᱰᱮ ᱫᱚ ᱚᱱᱟ ᱠᱟᱛᱷᱟ ᱫᱚ ᱵᱟᱝ ᱠᱟᱱᱟ ᱡᱮ ᱡᱤᱥᱩ ᱢᱟᱹᱥᱤ ᱫᱚ ᱴᱷᱟᱹᱭ ᱛᱮᱭᱟᱨ ᱞᱟᱹᱜᱤᱫ ᱜᱮ ᱪᱟᱞᱟᱣ ᱠᱟᱱᱟ ᱟᱵᱚ ᱞᱟᱹᱜᱤᱫ, ᱚᱱᱟ ᱫᱚ ᱵᱟᱝ᱾ ᱢᱮᱱᱠᱷᱟᱱ ᱛᱤᱱᱨᱮ ᱱᱚᱣᱟ ᱨᱮᱱᱟᱜ ᱪᱮᱛᱟᱱ ᱥᱮᱫ ᱵᱚᱱ ᱯᱟᱲᱦᱟᱣᱟ, ᱛᱚ ᱛᱚᱵᱮ ᱟᱵᱚ ᱫᱚ ᱥᱟᱹᱦᱤ ᱡᱚᱵᱟᱵ ᱥᱮ ᱥᱟᱹᱦᱤᱭᱟᱜ ᱨᱮᱫᱚ ᱵᱚᱱ ᱦᱮᱡ ᱫᱟᱲᱮᱭᱟᱜᱼᱟ᱾ ᱢᱮᱱᱠᱷᱟᱱ ᱢᱤᱫᱴᱮᱡ ᱞᱟᱭᱤᱵᱷ ᱵᱷᱤᱰᱤᱭᱳ ᱛᱟᱦᱮᱸ ᱠᱟᱱᱟ ᱫᱟᱫᱟᱣᱟᱜ, ᱟᱨ ᱚᱱᱟ ᱞᱟᱭᱤᱵᱷ ᱵᱷᱤᱰᱤᱭᱳ ᱨᱮ ᱤᱧ ᱦᱚᱸᱧ ᱡᱚᱭᱮᱱ ᱞᱮᱱᱟ᱾ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱱᱚᱣᱟ ᱜᱮ ᱛᱟᱦᱮᱸ ᱠᱟᱱᱟ, ᱡᱟᱭᱡᱩᱜᱽ ᱡᱤᱭᱚᱱ ᱡᱤᱥᱩ ᱨᱮ᱾ ᱛᱚ ᱟᱹᱰᱤ ᱢᱚᱡᱽ ᱤᱭᱩᱴᱩᱵᱽ ᱪᱮᱱᱮᱞ ᱨᱮᱱᱟᱜ ᱧᱩᱛᱩᱢ, ᱟᱨ ᱫᱟᱫᱟ ᱦᱚᱸ ᱥᱟᱨᱦᱟᱣ ᱤᱧ ᱮᱢᱟᱭ ᱠᱟᱱᱟ ᱡᱮ ᱱᱚᱣᱟ ᱪᱮᱱᱮᱞ ᱠᱷᱩᱞᱟᱹᱣ ᱠᱟᱜ ᱛᱮ᱾ ᱛᱚ ᱵᱤᱥᱮᱥ ᱠᱟᱭᱛᱮ ᱚᱱᱟ ᱞᱟᱭᱤᱵᱷ ᱪᱮᱴ ᱨᱮ ᱤᱧ ᱫᱚ ᱱᱚᱣᱟ ᱜᱤᱧ ᱠᱩᱞᱤ ᱞᱮᱫᱮᱭᱟ ᱡᱮ ᱛᱮᱦᱮᱧ ᱟᱹᱰᱤ ᱩᱛᱟᱹᱨ ᱦᱚᱲ ᱢᱟᱱᱮ ᱱᱚᱝᱠᱟᱧ ᱟᱸᱡᱚᱢ ᱠᱟᱜ ᱠᱚᱣᱟ ᱥᱮ ᱱᱚᱝᱠᱟ ᱯᱨᱚᱪᱟᱨ ᱥᱚᱢᱚᱭ ᱟᱸᱡᱚᱢ ᱠᱟᱜ ᱠᱚᱣᱟ ᱥᱮᱠᱚ ᱞᱟᱹᱭᱟ ᱡᱮ ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱛᱮᱭᱟᱨᱮ ᱪᱟᱞᱟᱣ ᱠᱟᱱᱟ ᱥᱮᱨᱢᱟ ᱛᱮ᱾ ᱱᱚᱣᱟ ᱜᱤᱧ ᱠᱩᱞᱤ ᱞᱮᱫᱮᱭᱟ ᱡᱮ ᱡᱤᱥᱩ ᱢᱟᱹᱥᱤ ᱫᱚ ᱥᱮᱨᱢᱟ ᱛᱮ ᱪᱮᱫᱟᱜ ᱮ ᱪᱟᱞᱟᱣ ᱠᱟᱱᱟ? ᱛᱚ ᱩᱱᱤ ᱱᱚᱣᱟ ᱜᱮ ᱞᱟᱹᱭ ᱠᱮᱫᱟ ᱰᱟᱭᱨᱮᱠᱴ ᱡᱮ ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱛᱮᱭᱟᱨᱮ ᱪᱟᱞᱟᱣ ᱠᱟᱱᱟ ᱥᱮᱨᱢᱟ ᱛᱮ᱾ ᱟᱨ ᱚᱱᱟ ᱛᱮᱜᱮ ᱤᱧ ᱱᱚᱣᱟᱧ ᱠᱩᱞᱤ ᱠᱮᱫᱮᱭᱟ, ᱵᱟᱭᱵᱮᱞ ᱠᱷᱚᱱ ᱢᱤᱫᱴᱮᱡ ᱯᱨᱩᱯᱷ ᱮᱢ ᱮᱢ ᱫᱟᱲᱮ ᱞᱮᱱᱠᱷᱟᱱ ᱟᱹᱰᱤ ᱢᱚᱡᱽ ᱦᱩᱭ ᱠᱚᱜᱼᱟ᱾ ᱛᱚ ᱩᱱᱤ ᱫᱚ ᱪᱮᱫ, ᱱᱚᱣᱟ ᱡᱚᱦᱚᱱ ᱵᱷᱟᱹᱜᱤ ᱥᱚᱢᱵᱟᱫ 14 ᱨᱮᱱᱟᱜ 3 ᱮ ᱟᱹᱜᱩ ᱠᱮᱫᱟ ᱟᱨ ᱯᱟᱲᱦᱟᱣ ᱟᱸᱡᱚᱢ ᱟᱹᱫᱤᱧᱟ ᱡᱮ ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱛᱮᱭᱟᱨ ᱮ ᱪᱟᱞᱟᱣ ᱠᱟᱱᱟ, ᱱᱚᱣᱟ ᱢᱮᱱ ᱠᱟᱛᱮ ᱮ ᱞᱟᱹᱭ ᱠᱮᱫᱟ ᱥᱮ ᱵᱩᱡᱷᱟᱹᱣ ᱟᱹᱫᱤᱧᱟ᱾ ᱛᱚ ᱟᱫᱚᱧ ᱢᱮᱛᱟ ᱫᱮᱭᱟ ᱱᱚᱣᱟ ᱜᱮ ᱡᱮ ᱛᱷᱚᱲᱟ ᱪᱮᱛᱟᱱ ᱨᱮᱱᱟᱜ ᱮᱢ ᱯᱟᱲᱦᱟᱣ ᱞᱮᱠᱷᱟᱱ ᱢᱚᱡᱽ ᱦᱩᱭ ᱠᱚᱜᱼᱟ, 2 ᱨᱮᱱᱟᱜ, ᱢᱮᱱᱠᱷᱟᱱ ᱵᱟᱭ ᱯᱟᱲᱦᱟᱣ ᱞᱮᱫᱟ᱾ ᱟᱨ ᱯᱟᱲᱦᱟᱣ ᱫᱚᱭ ᱯᱟᱲᱦᱟᱣ ᱠᱮᱫᱟ ᱟᱡ ᱢᱚᱛᱚ ᱨᱮ, ᱢᱮᱱᱠᱷᱟᱱ ᱯᱟᱵᱽᱞᱤᱠ ᱨᱮ ᱥᱮ ᱚᱱᱟ ᱞᱟᱭᱤᱵᱷ ᱨᱮ ᱰᱟᱭᱨᱮᱠᱴ ᱯᱟᱲᱦᱟᱣ ᱠᱟᱛᱮ ᱫᱚ ᱵᱟᱭ ᱟᱸᱡᱚᱢᱟᱜ ᱞᱮᱭᱟ ᱛᱤᱱᱟᱹᱜ ᱞᱮ ᱡᱚᱭᱮᱱ ᱠᱟᱱ ᱛᱟᱦᱮᱸᱫ᱾ ᱢᱮᱱᱠᱷᱟᱱ ᱟᱡ ᱢᱚᱛᱚ ᱨᱮ ᱯᱟᱲᱦᱟᱣ ᱠᱮᱫᱟ᱾ ᱟᱨ ᱯᱟᱲᱦᱟᱣ ᱛᱟᱭᱱᱚᱢ ᱱᱚᱣᱟᱭ ᱢᱮᱱ ᱠᱮᱫᱟ, "ᱟᱢ ᱫᱚ ᱢᱤᱫᱴᱮᱡ ᱠᱟᱛᱷᱟ ᱜᱮᱢ ᱥᱟᱵ ᱩᱨᱤᱡ ᱠᱟᱜᱼᱟ, ᱡᱮ ᱟᱢ ᱫᱚ ᱢᱤᱫᱴᱮᱡ ᱠᱟᱛᱷᱟ ᱜᱮᱢ ᱥᱟᱵ ᱩᱨᱤᱡ ᱠᱟᱜᱼᱟ ᱟᱨ ᱚᱱᱟ ᱜᱮᱢ ᱢᱮᱱᱫᱟ ᱡᱮ ᱵᱟᱭᱵᱮᱞ ᱨᱮᱫᱚ ᱟᱹᱰᱤ ᱴᱷᱮᱡ ᱚᱞ ᱢᱮᱱᱟᱜᱼᱟ ᱡᱮ ᱡᱤᱥᱩ ᱢᱟᱹᱥᱤ ᱫᱚ ᱴᱷᱟᱹᱭ ᱛᱮᱭᱟᱨᱮ ᱪᱟᱞᱟᱣ ᱠᱟᱱᱟ, ᱚᱱᱠᱟ ᱠᱮᱫᱟᱭ᱾ ᱢᱮᱱᱠᱷᱟᱱ ᱵᱟᱭᱵᱮᱞ ᱨᱮᱫᱚ ᱟᱹᱰᱤ ᱴᱷᱮᱡ ᱫᱚ ᱵᱟᱹᱱᱩᱜᱼᱟ ᱴᱷᱟᱹᱭ ᱛᱮᱭᱟᱨᱤᱧ ᱪᱟᱞᱟᱣ ᱠᱟᱱᱟ, ᱴᱷᱟᱹᱭ ᱛᱮᱭᱟᱨᱤᱧ ᱪᱟᱞᱟᱜ ᱠᱟᱱᱟ ᱢᱮᱱ ᱠᱟᱛᱮ ᱫᱚ᱾ ᱠᱷᱟᱹᱞᱤ ᱱᱚᱰᱮ ᱜᱮᱵᱚᱱ ᱧᱟᱢ ᱫᱟᱲᱮᱭᱟᱜᱼᱟ ᱱᱚᱣᱟ ᱠᱟᱛᱷᱟ ᱫᱚ ᱡᱮ ᱴᱷᱟᱹᱭ ᱛᱮᱭᱟᱨᱤᱧ ᱪᱟᱞᱟᱜ ᱠᱟᱱᱟ ᱢᱮᱱ ᱠᱟᱛᱮ᱾ ᱢᱮᱱᱠᱷᱟᱱ ᱱᱚᱣᱟ ᱚᱠᱟ ᱞᱮᱠᱟᱛᱮ ᱱᱚᱣᱟ ᱫᱚᱭ ᱨᱚᱲ ᱠᱟᱜᱼᱟ? ᱛᱚ ᱟᱵᱚ ᱵᱚᱱ ᱧᱮᱞ ᱞᱮᱠᱷᱟᱱ ᱱᱚᱣᱟ ᱨᱮᱱᱟᱜ ᱥᱟᱹᱨᱤ ᱮᱱᱥᱟᱨ ᱥᱮ ᱥᱟᱹᱨᱤ ᱡᱚᱵᱟᱵ ᱫᱚ ᱪᱮᱫ ᱠᱟᱱᱟ, ᱚᱱᱟ ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱵᱤᱥᱮᱥ ᱠᱟᱭᱛᱮ ᱫᱟᱫᱟ, ᱟᱢ ᱦᱚᱧ ᱱᱮᱦᱚᱨᱟᱢ ᱠᱟᱱᱟ ᱡᱟᱭᱡᱩᱜᱽ ᱡᱤᱭᱚᱱ ᱡᱤᱥᱩ ᱨᱮ᱾ ᱛᱚ ᱡᱟᱹᱨᱩᱲ ᱱᱚᱣᱟ ᱵᱷᱤᱰᱤᱭᱳᱢ ᱧᱮᱞᱟ ᱟᱨ ᱯᱟᱥᱮᱡ ᱮᱢ ᱵᱩᱡᱷᱟᱹᱣᱟ᱾ ᱟᱨ ᱫᱟᱫᱟ ᱱᱚᱣᱟ ᱦᱚᱸᱭ ᱢᱮᱱ ᱞᱮᱫᱟ ᱡᱮ ᱱᱚᱣᱟ ᱡᱩᱫᱤ ᱤᱧ ᱡᱩᱫᱤ ᱜᱟᱞᱟᱛ ᱜᱤᱧ ᱨᱚᱲᱮᱫ ᱠᱟᱱᱟ, ᱟᱭᱟᱜ ᱠᱟᱛᱷᱟᱭ ᱢᱮᱱᱫᱟ, ᱤᱧ ᱡᱩᱫᱤ ᱜᱟᱞᱟᱛ ᱜᱤᱧ ᱨᱚᱲᱮᱫ ᱠᱟᱱᱟ, ᱛᱮᱦᱮᱧ ᱠᱷᱚᱱ ᱵᱷᱤᱰᱤᱭᱳ ᱵᱟᱹᱧ ᱵᱮᱱᱟᱣᱟ ᱢᱮᱱ ᱠᱟᱛᱮ ᱢᱮᱱ ᱞᱮᱫᱟ᱾ ᱛᱚ ᱚᱱᱠᱟ ᱫᱚ ᱵᱟᱝ ᱫᱟᱫᱟ, ᱜᱟᱹᱞᱛᱤ ᱫᱚ ᱥᱟᱱᱟᱢ ᱠᱚᱣᱟᱜ ᱦᱩᱭᱩᱜ ᱜᱮᱭᱟ, ᱱᱟᱥᱮᱱᱟᱜ ᱵᱷᱩᱞ ᱫᱚ᱾ ᱛᱚ ᱚᱱᱟᱛᱮ ᱡᱮ ᱟᱢᱟᱜ ᱵᱷᱤᱰᱤᱭᱳᱢ ᱵᱚᱱᱫᱚᱭ ᱥᱮ ᱟᱢᱟᱜ ᱪᱮᱱᱮᱞ ᱮᱢ ᱵᱚᱱᱫᱚᱭ, ᱟᱢ ᱡᱩᱜᱮ ᱛᱮ ᱟᱹᱰᱤ ᱩᱛᱟᱹᱨ ᱦᱚᱲ ᱵᱟᱭᱵᱮᱞ ᱨᱮᱱᱟᱜ ᱠᱟᱛᱷᱟ ᱠᱚ ᱟᱸᱡᱚᱢ ᱮᱫᱟ ᱥᱮ ᱠᱚ ᱪᱮᱫ ᱫᱟᱲᱮᱭᱟᱜ ᱠᱟᱱᱟ᱾ ᱚᱱᱟ ᱤᱭᱟᱹᱛᱮ ᱡᱮ ᱟᱢ ᱜᱟᱹᱞᱛᱤ ᱛᱮ ᱟᱢ ᱵᱷᱤᱰᱤᱭᱳ ᱵᱮᱱᱟᱣ ᱵᱷᱟᱜᱟᱜᱼᱟ ᱥᱮ ᱤᱧ ᱜᱟᱹᱞᱛᱤ ᱞᱮᱠᱷᱟᱱ ᱚᱱᱟᱛᱤᱧ ᱵᱷᱟᱜᱟᱜᱼᱟ, ᱜᱟᱹᱞᱛᱤ ᱨᱮᱱᱟᱜ ᱤᱠᱟᱹ ᱧᱟᱢᱚᱜ ᱜᱮᱭᱟ, ᱢᱮᱱᱠᱷᱟᱱ ᱤᱥᱚᱨᱟᱜ ᱠᱟᱹᱢᱤ ᱛᱩᱞᱩᱡ ᱫᱚ ᱵᱟᱵᱚᱱ ᱵᱷᱟᱜᱟᱜᱼᱟ, ᱤᱥᱚᱨᱟᱜ ᱠᱟᱹᱢᱤ ᱨᱮᱫᱚ ᱞᱟᱜᱟᱣ ᱜᱮᱵᱚᱱ ᱛᱟᱦᱮᱱᱟ᱾ ᱛᱚ ᱚᱱᱟ ᱤᱭᱟᱹᱛᱮ ᱛᱷᱚᱲᱟ ᱜᱟᱱ ᱵᱟᱭᱵᱮᱞ ᱨᱮᱱᱟᱜ ᱯᱟᱲᱦᱟᱣ ᱤᱧ ᱜᱚᱴᱟᱭᱮᱫᱟ᱾ ᱟᱪᱪᱷᱟ, 1 ᱠᱟᱹᱞᱤ ᱠᱷᱚᱱ ᱜᱮᱵᱚᱱ ᱯᱟᱲᱦᱟᱣᱟ᱾ ᱟᱯᱮᱭᱟᱜ ᱢᱚᱱ ᱫᱚ ᱟᱞᱚ ᱠᱷᱟᱫᱽᱵᱟᱫᱟᱣ ᱛᱟᱯᱮ ᱢᱟ, ᱤᱥᱥᱚᱨ ᱨᱮ ᱯᱟᱹᱛᱭᱟᱹᱣ ᱯᱮ, ᱤᱧ ᱨᱮᱦᱚᱸ ᱯᱟᱹᱛᱭᱟᱹᱣ ᱯᱮ᱾ ᱟᱹᱯᱩᱧ ᱚᱲᱟᱜ ᱨᱮ ᱟᱹᱰᱤ ᱩᱛᱟᱹᱨ ᱴᱷᱟᱹᱭ ᱢᱮᱱᱟᱜᱼᱟ᱾ ᱛᱚ ᱱᱚᱰᱮ ᱪᱮᱫ ᱵᱚᱱ ᱧᱮᱞ ᱠᱮᱫᱟ? 2 ᱨᱮᱱᱟᱜ ᱨᱮ ᱱᱚᱣᱟᱭ ᱢᱮᱱᱫᱟ, ᱟᱹᱯᱩᱧ ᱚᱲᱟᱜ ᱨᱮ ᱟᱹᱰᱤ ᱩᱛᱟᱹᱨ ᱴᱷᱟᱹᱭ ᱢᱮᱱᱟᱜᱼᱟ᱾ ᱱᱚᱰᱮ ᱫᱚ ᱩᱱᱠᱩ ᱪᱮᱞᱟ ᱠᱚ, ᱟᱡᱨᱮᱱ ᱪᱮᱞᱟ ᱠᱚ ᱱᱚᱣᱟ ᱜᱮᱭ ᱢᱮᱛᱟ ᱠᱚ ᱠᱟᱱᱟ, ᱟᱞᱚᱯᱮ ᱠᱷᱟᱫᱽᱵᱟᱫᱟᱜᱼᱟ, ᱟᱞᱚᱯᱮ ᱪᱤᱱᱛᱟᱹᱜᱼᱟ᱾ ᱟᱞᱚᱯᱮ ᱪᱤᱱᱛᱟᱹᱜᱼᱟ᱾ ᱤᱥᱥᱚᱨ ᱨᱮ ᱯᱟᱹᱛᱭᱟᱹᱣ ᱯᱮ ᱟᱨ ᱤᱧ ᱨᱮᱦᱚᱸ ᱯᱟᱹᱛᱭᱟᱹᱣ ᱯᱮ, ᱱᱚᱣᱟ ᱠᱟᱛᱷᱟᱭ ᱢᱮᱛᱟ ᱠᱚ ᱠᱟᱱᱟ᱾ ᱟᱨ 2 ᱨᱮ ᱪᱮᱫ ᱮ ᱢᱮᱛᱟ ᱠᱚ ᱠᱟᱱᱟ? ᱟᱹᱯᱩᱧ ᱚᱲᱟᱜ ᱨᱮ ᱟᱹᱰᱤ ᱩᱛᱟᱹᱨ ᱴᱷᱟᱹᱭ ᱢᱮᱱᱟᱜᱼᱟ᱾ ᱟᱨᱦᱚᱸ ᱞᱟᱛᱟᱨ ᱥᱮᱫ ᱵᱚᱱ ᱯᱟᱲᱦᱟᱣᱟ, ᱟᱞᱚ ᱛᱟᱦᱮᱱ ᱠᱷᱟᱱ ᱤᱧ ᱞᱟᱹᱭ ᱠᱮᱯᱮᱭᱟ ᱦᱚᱱᱟᱝ᱾ ᱱᱚᱰᱮ ᱪᱮᱫ ᱮ ᱢᱮᱱᱫᱟ? ᱟᱞᱚ ᱛᱟᱦᱮᱱ ᱠᱷᱟᱱᱤᱧ ᱞᱟᱹᱭ ᱠᱮᱯᱮᱭᱟ ᱦᱚᱱᱟᱝ᱾ ᱢᱟᱱᱮ, ᱱᱚᱣᱟ ᱨᱮᱱᱟᱜ ᱢᱟᱱᱮ ᱫᱚ ᱱᱚᱣᱟ ᱜᱮ ᱦᱩᱭᱩᱜ ᱠᱟᱱᱟ ᱡᱮ ᱤᱥᱚᱨ ᱴᱷᱮᱱ ᱫᱚ, ᱚᱠᱟᱨᱮ ᱤᱥᱚᱨ ᱢᱮᱱᱟᱭᱟ, ᱚᱸᱰᱮ ᱫᱚ ᱟᱵᱚ ᱞᱟᱹᱜᱤᱫ ᱡᱟᱭᱜᱟ ᱚᱞᱨᱮᱰᱤ ᱢᱮᱱᱟᱜᱼᱟ᱾ ᱚᱞᱨᱮᱰᱤ ᱟᱵᱚ ᱞᱟᱹᱜᱤᱫ ᱛᱟᱦᱮᱱ ᱴᱷᱟᱹᱭ ᱢᱮᱱᱟᱜᱼᱟ᱾ ᱟᱞᱚ ᱛᱟᱦᱮᱱ ᱠᱷᱟᱱ ᱦᱚᱱᱟᱝ ᱮ ᱞᱟᱹᱭ ᱠᱮᱵᱚᱱᱟ ᱡᱤᱥᱩ ᱢᱟᱹᱥᱤ, ᱥᱮ ᱩᱱᱤ ᱪᱮᱞᱟ ᱠᱚᱭ ᱞᱟᱹᱭ ᱠᱮᱠᱚᱣᱟ ᱡᱮ ᱡᱩᱫᱤ ᱵᱟᱝ ᱛᱟᱦᱮᱱ ᱠᱷᱟᱱ, ᱥᱮ ᱟᱞᱚ ᱛᱟᱦᱮᱱ ᱠᱷᱟᱱ ᱦᱚᱱᱟᱝ, ᱪᱮᱞᱟ ᱠᱚ ᱡᱤᱥᱩ ᱢᱟᱹᱥᱤ ᱱᱚᱣᱟᱭ ᱞᱟᱹᱭ ᱠᱮᱠᱚᱣᱟ᱾ ᱞᱟᱛᱟᱨ ᱥᱮᱫ ᱵᱚᱱ ᱧᱮᱞᱟ, ᱮᱱᱛᱮ ᱴᱷᱟᱹᱭ ᱛᱮᱭᱟᱨ ᱯᱮ ᱞᱟᱹᱜᱤᱫ ᱤᱧ ᱪᱟᱞᱟᱜ ᱠᱟᱱᱟ᱾ ᱱᱚᱣᱟ ᱠᱟᱛᱷᱟᱭ ᱞᱟᱹᱭ ᱠᱚᱣᱟ᱾ ᱡᱩᱫᱤ ᱵᱟᱝ ᱛᱟᱦᱮᱱ ᱠᱷᱟᱱ ᱴᱷᱟᱹᱭ ᱤᱥᱚᱨ ᱴᱷᱮᱱ ᱥᱮ ᱚᱠᱟᱨᱮ ᱟᱵᱚ ᱵᱚᱱ ᱤᱫᱤ ᱦᱚᱪᱚ ᱚᱸᱰᱮ, ᱛᱚ ᱡᱤᱥᱩ ᱢᱟᱹᱥᱤ ᱫᱚ ᱱᱚᱣᱟ ᱜᱮ ᱞᱟᱹᱭ ᱠᱚᱣᱟ, ᱮᱱᱛᱮ ᱴᱷᱟᱹᱭ ᱛᱮᱭᱟᱨ ᱟᱯᱮ ᱞᱟᱹᱜᱤᱫ ᱤᱧ ᱪᱟᱞᱟᱜ ᱠᱟᱱᱟ᱾ ᱱᱚᱣᱟ ᱠᱟᱛᱷᱟᱭ ᱞᱟᱹᱭ ᱠᱚᱣᱟ, ᱟᱞᱚ, ᱡᱩᱫᱤ ᱟᱵᱚ ᱛᱟᱦᱮᱱ ᱴᱷᱟᱹᱭ ᱵᱟᱝ ᱛᱟᱦᱮᱱ ᱠᱷᱟᱱ ᱚᱠᱟᱨᱮ ᱡᱤᱥᱩ ᱢᱟᱹᱥᱤ ᱤᱫᱤ ᱵᱚᱱ ᱚᱸᱰᱮ, ᱛᱚ ᱴᱷᱟᱹᱭ ᱛᱮᱭᱟᱨ ᱞᱟᱹᱜᱤᱫ ᱤᱧ ᱪᱟᱞᱟᱜ ᱠᱟᱱᱟ, ᱱᱚᱣᱟ ᱠᱟᱛᱷᱟᱭ ᱞᱟᱹᱭ ᱠᱚᱣᱟ᱾ ᱢᱮᱱᱠᱷᱟᱱ ᱚᱞᱨᱮᱰᱤ ᱚᱸᱰᱮ ᱫᱚ ᱟᱵᱚ ᱞᱟᱹᱜᱤᱫ ᱛᱟᱦᱮᱱ ᱴᱷᱟᱹᱭ ᱢᱮᱱᱟᱜᱼᱟ᱾ ᱚᱱᱟ ᱛᱮᱜᱮ ᱱᱚᱣᱟ ᱠᱟᱛᱷᱟ ᱫᱚᱭ ᱢᱮᱱᱫᱟ, ᱟᱞᱚ ᱛᱟᱦᱮᱱ ᱠᱷᱟᱱ ᱦᱚᱱᱟᱝ ᱤᱧ ᱞᱟᱹᱭ ᱠᱮᱯᱮᱭᱟ, ᱴᱷᱟᱹᱭ ᱛᱮᱭᱟᱨ ᱟᱯᱮ ᱞᱟᱹᱜᱤᱫ ᱤᱧ ᱪᱟᱞᱟᱜ ᱠᱟᱱᱟ᱾ ᱛᱚ ᱢᱮᱱ ᱟᱥᱚᱞ ᱠᱟᱛᱷᱟ ᱫᱚ ᱪᱮᱫ? ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱯᱩᱥᱴᱟᱹᱣ ᱛᱮ, ᱟᱹᱰᱤ ᱩᱛᱟᱹᱨ ᱦᱚᱲ ᱱᱚᱣᱟ ᱠᱚ ᱞᱟᱹᱭᱟ ᱡᱮ ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱛᱮᱭᱟᱨᱮ ᱪᱟᱞᱟᱣ ᱠᱟᱱᱟ᱾ ᱱᱚᱣᱟ ᱫᱚ ᱵᱟᱝ ᱠᱟᱱᱟ᱾ ᱟᱵᱚ ᱞᱟᱹᱜᱤᱫ ᱴᱷᱟᱹᱭ ᱫᱚ ᱚᱞᱨᱮᱰᱤ ᱢᱮᱱᱟᱜ ᱨᱮᱰᱤ ᱜᱮᱭᱟ᱾ ᱤᱥᱚᱨ ᱫᱚ ᱵᱟᱭ ᱠᱚᱢᱡᱩᱨᱤᱜᱼᱟ ᱡᱮ ᱟᱵᱚ ᱞᱟᱹᱜᱤᱫ ᱴᱷᱟᱹᱭ ᱮ ᱵᱮᱱᱟᱣ ᱦᱟᱛᱟᱲᱟ ᱥᱮ ᱵᱮᱱᱟᱣᱟ, ᱵᱟᱭ ᱵᱮᱱᱟᱣ ᱥᱟᱹᱛ ᱠᱟᱜᱼᱟ᱾ ᱱᱚᱣᱟ ᱠᱟᱛᱷᱟ ᱫᱚ ᱵᱟᱝ᱾ ᱟᱹᱰᱤ ᱩᱛᱟᱹᱨ ᱦᱚᱲ ᱱᱚᱣᱟ ᱠᱚ ᱢᱮᱱᱟ, ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱟᱹᱣᱨᱤ ᱥᱟᱹᱛᱟ, ᱚᱱᱟᱛᱮ ᱵᱟᱭ ᱦᱤᱡᱩᱜ ᱠᱟᱱᱟ᱾ ᱛᱤᱱ ᱨᱮᱭ ᱥᱟᱹᱛᱟ, ᱩᱱᱨᱮ ᱦᱤᱡᱩᱜᱼᱟ ᱟᱨ ᱟᱵᱚ ᱠᱚ ᱤᱫᱤ ᱵᱚᱱᱟ᱾ ᱛᱚ ᱤᱥᱚᱨ, ᱡᱤᱥᱩ ᱢᱟᱹᱥᱤ, ᱟᱵᱚ ᱵᱚᱱ ᱵᱟᱰᱟᱭᱟ ᱡᱤᱥᱩ ᱢᱟᱹᱥᱤ ᱫᱚ ᱤᱥᱚᱨ ᱠᱟᱱᱟ, ᱥᱟᱱᱟᱢ ᱫᱟᱲᱮᱭᱟᱱ ᱤᱥᱚᱨ᱾ ᱢᱤᱫ ᱠᱟᱛᱷᱟ ᱛᱮ ᱱᱚᱣᱟ ᱜᱚᱴᱟ ᱫᱷᱟᱹᱨᱛᱤ ᱵᱮᱱᱟᱣ ᱞᱮᱫᱟ, ᱥᱮ ᱥᱟᱱᱟᱢ ᱛᱤᱱᱟᱹᱜ ᱵᱚᱱ ᱧᱮᱞᱮᱫ ᱠᱟᱱ ᱡᱚᱛᱚᱭ ᱥᱤᱨᱡᱟᱹᱣ ᱠᱟᱜᱼᱟ ᱟᱭᱟᱜ ᱠᱟᱛᱷᱟ ᱛᱮ᱾ ᱛᱚ ᱩᱱᱤ ᱩᱱᱟᱹᱜ ᱫᱟᱲᱮᱭᱟᱱ ᱤᱥᱚᱨ ᱟᱵᱚ ᱞᱟᱹᱜᱤᱫ ᱴᱷᱟᱹᱭ ᱵᱟᱭ ᱛᱮᱭᱟᱨ ᱥᱟᱹᱛ ᱠᱟᱜᱼᱟ? ᱛᱚ ᱱᱚᱣᱟ ᱫᱚ ᱱᱚᱣᱟ ᱜᱮ ᱢᱟᱱᱮ ᱠᱟᱱᱟ ᱡᱮ ᱤᱥᱚᱨ ᱴᱷᱮᱱ ᱟᱵᱚ ᱞᱟᱹᱜᱤᱫ ᱴᱷᱟᱹᱭ ᱢᱮᱱᱟᱜ ᱨᱮᱰᱤ ᱜᱮᱭᱟ, ᱢᱮᱱᱠᱷᱟᱱ ᱟᱭᱢᱟ ᱦᱚᱲ ᱜᱮ ᱱᱚᱣᱟ ᱫᱚ ᱢᱤᱥᱤᱱᱴᱟᱨᱯᱨᱮᱴ ᱠᱚ ᱮᱢᱟ, ᱚᱠᱟᱴᱟᱜ ᱫᱚ ᱟᱵᱚ ᱞᱟᱹᱜᱤᱫ ᱴᱷᱟᱹᱭ ᱛᱮᱭᱟᱨᱮ ᱪᱟᱞᱟᱜ ᱠᱟᱱᱟ, ᱛᱤᱨᱮ ᱛᱮᱭᱟᱨ ᱥᱟᱹᱛᱟ, ᱟᱫᱚ ᱦᱮᱡ ᱠᱟᱛᱮ ᱟᱵᱚ ᱥᱟᱱᱟᱢ ᱠᱚ ᱤᱫᱤ ᱵᱚᱱᱟ᱾ ᱛᱚ ᱵᱩᱡᱷᱟᱹᱣ ᱠᱮᱫᱟ ᱯᱮ ᱡᱟᱹᱱᱤᱡ? ᱥᱮ ᱵᱤᱥᱮᱥ ᱠᱟᱭᱛᱮ ᱟᱵᱚᱨᱮᱱ ᱫᱟᱫᱟ ᱚᱠᱚᱭᱴᱟᱜ ᱫᱚ ᱡᱟᱭᱡᱩᱜᱽ ᱡᱤᱭᱚᱱ ᱡᱤᱥᱩ ᱨᱮ, ᱟᱢ ᱦᱚᱸ ᱡᱟᱹᱨᱩᱲᱮᱢ ᱵᱩᱡᱷᱟᱹᱣ ᱠᱮᱫᱟ ᱡᱮ ᱱᱚᱰᱮ ᱱᱚᱣᱟ ᱠᱟᱛᱷᱟ ᱫᱚ ᱵᱟᱝ ᱠᱟᱱᱟ ᱡᱮ ᱡᱤᱥᱩ ᱢᱟᱹᱥᱤ ᱴᱷᱟᱹᱭ ᱛᱮᱭᱟᱨᱮ ᱪᱟᱞᱟᱣ ᱠᱟᱱᱟ, ᱟᱨᱦᱚᱸᱭ ᱨᱩᱣᱟᱹᱲ ᱦᱤᱡᱩᱜᱼᱟ ᱛᱮᱭᱟᱨ ᱥᱟᱹᱛ ᱠᱟᱛᱮ᱾ ᱵᱟᱝ, ᱡᱤᱥᱩ ᱢᱟᱹᱥᱤ ᱫᱟᱲᱮᱭᱟᱱ ᱤᱥᱚᱨ ᱠᱟᱱᱟᱭ, ᱩᱱᱤ ᱛᱮᱭᱟᱨ ᱞᱟᱹᱜᱤᱫ ᱫᱚ ᱟᱹᱰᱤ ᱥᱚᱢᱚᱭ ᱫᱚ ᱵᱟᱝ ᱡᱟᱹᱨᱩᱲᱟ᱾ ᱚᱱᱟᱛᱮ ᱡᱤᱥᱩ ᱢᱟᱹᱥᱤ ᱫᱚ ᱚᱞᱨᱮᱰᱤ ᱟᱵᱚ ᱞᱟᱹᱜᱤᱫ ᱴᱷᱟᱹᱭ ᱮ ᱛᱮᱭᱟᱨ ᱨᱮᱰᱤ ᱟᱠᱟᱫᱼᱟ, ᱵᱮᱱᱟᱣ ᱟᱠᱟᱫᱼᱟᱭ, ᱟᱨ ᱩᱱᱤ ᱫᱚ ᱢᱤᱫ ᱫᱤᱱ ᱦᱤᱞᱳᱜ ᱟᱨᱦᱚᱸᱭ ᱨᱩᱣᱟᱹᱲ ᱦᱤᱡᱩᱜᱼᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱟᱨ ᱩᱱᱤ ᱫᱚ ᱥᱟᱱᱟᱢ ᱠᱚᱭ ᱤᱫᱤ ᱵᱚᱱᱟ᱾ ᱟᱨ ᱡᱟᱭᱡᱩᱜᱽ ᱡᱤᱭᱚᱱ ᱡᱤᱥᱩ ᱨᱮ᱾ ᱱᱩᱭ ᱫᱟᱫᱟ ᱱᱚᱣᱟ ᱦᱚᱸᱭ ᱠᱩᱞᱤ ᱠᱤᱫᱤᱧᱟ, ᱚᱠᱟᱴᱟᱜ ᱫᱚ ᱤᱧ ᱠᱩᱞᱤ ᱞᱮᱫᱮ, ᱚᱱᱟ ᱨᱮᱱᱟᱜ ᱵᱟᱭ ᱞᱟᱹᱭ ᱫᱟᱲᱮᱭᱟᱫᱤᱧ ᱛᱮ, ᱵᱟᱝ ᱫᱚ ᱨᱟᱸᱜᱟᱣ ᱛᱮ, ᱵᱟᱝ ᱫᱚ ᱪᱮᱫ ᱛᱮ, ᱚᱱᱟ ᱫᱚ ᱵᱟᱹᱧ ᱵᱟᱲᱟᱭᱟ᱾ ᱡᱟᱹᱱᱤᱡ ᱢᱚᱡᱽ ᱛᱮᱜᱮ᱾ ᱮᱱᱦᱚᱸ ᱱᱚᱣᱟᱭ ᱠᱩᱞᱤ ᱠᱤᱫᱤᱧᱟ ᱪᱮ ᱟᱢᱮᱢ ᱞᱟᱹᱭ ᱫᱟᱲᱮᱭᱟᱜᱼᱟ, ᱤᱧ ᱢᱤᱫᱴᱮᱡ ᱠᱟᱛᱷᱟᱧ ᱠᱩᱞᱤ ᱢᱮᱭᱟ᱾ ᱟᱨ ᱩᱱᱤ ᱫᱚ ᱱᱚᱣᱟ ᱜᱮᱭ ᱠᱩᱞᱤ ᱠᱤᱫᱤᱧᱟ, ᱚᱠᱟᱴᱟᱜ ᱫᱚ ᱢᱟᱨᱠ ᱵᱷᱟᱹᱜᱤ ᱥᱚᱢᱵᱟᱫ 16 ᱨᱮᱱᱟᱜ 18 ᱨᱮᱵᱚᱱ ᱧᱮᱞ ᱫᱟᱲᱮᱭᱟᱜᱼᱟ᱾ ᱤᱧ ᱯᱟᱲᱦᱟᱣ ᱟᱸᱡᱚᱢ ᱵᱚᱱᱟ ᱱᱚᱰᱮ ᱪᱮᱫ ᱮ ᱢᱮᱱᱫᱟ᱾ ᱟᱨ ᱡᱟᱦᱟᱱ ᱜᱚᱜᱚᱡᱟᱜ ᱠᱚ ᱧᱩ ᱞᱮ ᱨᱮᱦᱚᱸ ᱚᱦᱚ ᱠᱚ ᱦᱟᱹᱱ ᱞᱮᱠᱚᱣᱟ, ᱟᱨ ᱨᱩᱜᱤ ᱠᱚᱠᱚ ᱪᱟᱯᱚ ᱠᱚᱣᱟ ᱟᱨ ᱠᱚ ᱯᱷᱟᱹᱨᱭᱟᱹᱜᱼᱟ᱾ ᱱᱚᱰᱮ ᱟᱥᱚᱞ ᱛᱮ ᱱᱚᱣᱟ ᱜᱮᱭ ᱠᱩᱞᱤ ᱠᱤᱫᱤᱧᱟ, ᱪᱮᱫ ᱟᱢ ᱜᱚᱜᱚᱡᱟᱜ ᱮᱢ ᱧᱩᱭᱟ? ᱱᱚᱣᱟ ᱠᱟᱛᱷᱟᱭ ᱠᱩᱞᱤ ᱠᱤᱫᱤᱧᱟ᱾ ᱪᱮᱫᱟᱜ ᱱᱚᱰᱮᱭ ᱢᱮᱱᱫᱟ, ᱟᱨ ᱜᱚᱜᱚᱡᱟᱜ ᱠᱚᱠᱚ ᱧᱩ ᱞᱮ ᱨᱮᱦᱚᱸ ᱵᱟᱠᱚ ᱦᱟᱹᱱᱩᱜᱼᱟ? ᱱᱚᱣᱟ ᱠᱟᱛᱷᱟ ᱰᱟᱭᱨᱮᱠᱴ ᱱᱚᱰᱮᱱᱟᱜ ᱮ ᱠᱩᱞᱤ ᱠᱤᱫᱤᱧᱟ᱾ ᱛᱚ ᱱᱚᱣᱟ ᱨᱮᱱᱟᱜ ᱟᱵᱚ ᱵᱚᱱ ᱧᱮᱞ ᱞᱮᱠᱷᱟᱡ ᱪᱮᱫ ᱠᱟᱱᱟ ᱢᱟᱱᱮ, ᱪᱮᱫ ᱠᱟᱱᱟ ᱚᱨᱛᱷᱚ? ᱛᱚ ᱚᱸᱰᱮ ᱤᱧ SMS ᱛᱮ ᱴᱟᱭᱤᱯ ᱠᱟᱛᱮ ᱫᱚ ᱚᱦᱚᱧ ᱮᱢ ᱫᱟᱲᱮ ᱠᱮᱭᱟ᱾ ᱚᱱᱟ ᱛᱮᱜᱤᱧ ᱢᱮᱛᱟ ᱫᱮᱭᱟ ᱡᱮ ᱡᱟᱹᱨᱩᱲ ᱱᱚᱣᱟ ᱨᱮᱱᱟᱜ ᱮᱱᱥᱟᱨ ᱤᱧ ᱞᱟᱹᱭ ᱟᱢᱟ, ᱫᱟᱭᱟ ᱠᱟᱛᱮ ᱱᱚᱣᱟ ᱞᱟᱭᱤᱵᱷ ᱵᱷᱤᱰᱤᱭᱳ ᱟᱞᱚᱢ ᱰᱤᱞᱤᱴᱟ᱾ ᱟᱫᱚ ᱱᱚᱣᱟ ᱜᱮ ᱢᱮᱱ ᱠᱮᱫᱟ, ᱦᱮᱸ ᱴᱷᱤᱠ ᱜᱮᱭᱟ, ᱵᱟᱹᱧ ᱰᱤᱞᱤᱴᱟ᱾ ᱢᱮᱱᱠᱷᱟᱱ ᱞᱟᱭᱤᱵᱷ ᱪᱟᱵᱟ ᱠᱟᱛᱮ ᱩᱱᱤ ᱫᱚᱭ ᱰᱤᱞᱤᱴ ᱠᱮᱫᱟ᱾ ᱟᱨ ᱚᱱᱟ ᱥᱮᱫ ᱛᱮ ᱤᱧ ᱚᱱᱟ ᱚᱠᱟ ᱠᱟᱛᱷᱟ ᱠᱚᱧ ᱢᱮᱱ ᱞᱮᱫ, ᱚᱱᱟ ᱫᱚ ᱟᱯᱮ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱫᱚ ᱵᱟᱝ ᱪᱤᱠᱟᱹᱣ ᱠᱟᱱᱟ᱾ ᱱᱚᱰᱮ ᱵᱚᱱ ᱧᱮᱞᱟ ᱱᱚᱣᱟ ᱵᱤᱠᱷᱚᱭ ᱨᱮ ᱡᱮ ᱪᱮᱫ ᱥᱟᱹᱨᱤᱜᱮ ᱢᱟᱹᱥᱤ ᱨᱮᱱ ᱦᱚᱲ ᱠᱚ ᱥᱮ ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩ ᱫᱚ ᱜᱚᱜᱚᱡᱟᱜ ᱡᱤᱱᱤᱥ ᱠᱚ ᱧᱩ ᱫᱟᱲᱮᱭᱟᱜᱼᱟ ᱥᱮ ᱠᱚ ᱧᱩᱭᱟ ᱟᱨ ᱚᱱᱠᱟᱛᱮ ᱵᱟᱠᱚ ᱦᱟᱹᱱᱩᱜᱼᱟ ᱥᱮ ᱵᱟᱠᱚ ᱜᱚᱡᱚᱜᱼᱟ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱚᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾